ᱵᱟᱞᱟᱨ ᱦᱚᱸ ᱵᱟᱞᱟᱨ ᱠᱟᱱᱟ᱾ ᱚᱱᱟᱛᱮ ᱥᱟᱢᱟᱝ ᱠᱮᱫᱟ, ᱥᱟᱢᱟᱝ ᱜᱮ ᱵᱷᱩᱞ ᱠᱟᱫᱟᱭ᱾ ᱱᱚᱛᱮ ᱥᱟᱢᱟᱝ ᱠᱟᱛᱮ ᱡᱚᱠᱷᱚᱱ ᱨᱚᱲ ᱠᱮᱫ᱾ ᱦᱟᱭ ᱜᱟᱛᱮ ᱠᱚ, ᱡᱚᱛᱚ ᱠᱚ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱠᱚ ᱱᱟᱭ ᱜᱮ ᱱᱟᱯᱟᱭ ᱜᱮ ᱢᱮᱱᱟᱜ ᱯᱮᱭᱟ᱾ ᱛᱚ ᱛᱮᱦᱮᱧ ᱫᱚ ᱟᱞᱮ ᱫᱚ ᱯᱤᱠᱱᱤᱠ ᱞᱮ ᱦᱮᱡ ᱟᱠᱟᱱᱟ᱾ ᱟᱫᱚ ᱫᱮᱞᱟ ᱵᱚᱱ ᱦᱟᱸᱜ ᱛᱚᱵᱮ ᱱᱩᱠᱩ ᱯᱤᱠᱱᱤᱠ ᱠᱚᱲᱟ ᱠᱚ ᱥᱚᱸᱜᱮ ᱜᱤᱧ ᱫᱮᱠᱷᱟ ᱦᱚᱪᱚᱭᱮᱫ ᱯᱮᱭᱟ᱾ ᱟᱨ ᱪᱮᱫ ᱠᱚᱞᱮ ᱤᱥᱤᱱ ᱠᱟᱫᱟ ᱟᱨ ᱥᱩᱲᱮ ᱠᱚᱫᱚ ᱞᱮ ᱡᱚᱢ ᱠᱮᱫᱟ᱾ ᱛᱚ ᱟᱫᱚ ᱱᱟᱜ ᱪᱮᱫ ᱞᱮ ᱤᱥᱤᱱ ᱮᱫᱟ ᱚᱱᱟ ᱠᱚᱦᱚᱸ ᱞᱮ ᱩᱫᱩᱜ ᱟᱯᱮ ᱠᱟᱱᱟ᱾ ᱛᱚ ᱦᱟᱸᱜ ᱧᱮᱞ ᱛᱟᱞᱮ ᱯᱮ ᱛᱚᱵᱮ᱾ ᱱᱩᱭ ᱞᱟᱝ ᱢᱤᱫᱴᱟᱝ ᱠᱚᱲᱟ ᱵᱚᱱ ᱠᱩᱞᱤᱭᱮᱭᱟ ᱠᱟᱹᱴᱤᱡ᱾ ᱠᱚᱲᱟ ᱞᱟᱡᱟᱜ ᱠᱟᱱᱟᱭ ᱱᱩᱭ ᱫᱟᱭ ᱨᱮ᱾ ᱱᱩᱭ ᱦᱟᱯᱮ ᱥᱮ ᱢᱤᱫᱴᱟᱝ ᱦᱟᱭ ᱥᱯᱤᱰ ᱠᱚᱲᱟ ᱵᱚᱱ ᱧᱟᱢ ᱟᱠᱟᱫᱮ, ᱫᱮᱠᱷᱟ᱾ ᱦᱮᱞᱳ ᱜᱟᱭᱥ, ᱵᱷᱟᱞᱤ ᱜᱮᱭᱟ ᱯᱮ ᱥᱮ? ᱡᱚᱦᱟᱨ ᱜᱮ ᱥᱟᱱᱟᱢ ᱠᱚ, ᱱᱚᱰᱮ ᱟᱞᱮ ᱜᱟᱰᱟ ᱟᱲᱮ ᱯᱤᱠᱱᱤᱠ ᱞᱮ ᱦᱮᱡ ᱟᱠᱟᱱᱟ᱾ ᱢᱟ ᱛᱚᱵᱮ ᱥᱟᱱᱟᱢ ᱠᱚᱜᱮ ᱧᱮᱞ ᱯᱮ, ᱜᱚᱴᱟ ᱛᱟᱵᱚᱱ ᱯᱮ, ᱱᱚᱰᱮ ᱟᱞᱮ ᱞᱮ ᱦᱮᱡ ᱟᱠᱟᱱᱟ, ᱟᱨᱚ ᱱᱤᱝᱠᱟᱹᱱ ᱡᱟᱭᱜᱟ ᱡᱮᱢᱚᱱ ᱟᱯᱮ ᱠᱚ ᱦᱤᱡᱩᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱟᱨᱚ ᱚᱱᱟ ᱠᱚ ᱡᱟᱭᱜᱟ ᱠᱚ ᱩᱫᱩᱜ ᱟᱯᱮ ᱠᱟᱱᱟ, ᱧᱮᱞ ᱛᱟᱵᱚᱱ ᱯᱮ ᱢᱟ᱾ ᱦᱮᱸ, ᱢᱤᱫᱴᱟᱝ ᱟᱞᱮ ᱴᱷᱮᱱ ᱦᱮᱱᱟᱜᱼᱟ, ᱢᱟᱱᱮ ᱥᱮᱠᱮᱱᱰ ᱦᱟᱣᱲᱟ ᱵᱨᱤᱡᱽ, ᱚᱱᱟ ᱦᱚᱸᱧ ᱩᱫᱩᱜ ᱟᱯᱮ ᱠᱟᱱᱟ ᱦᱟᱸᱜ᱾ ᱦᱮᱸ, ᱟᱫᱚ ᱚᱱᱟ ᱢᱟᱲᱟᱝ ᱨᱮ ᱟᱨᱚ ᱢᱤᱫᱴᱟᱝ᱾ ᱦᱮᱸ, ᱥᱟᱱᱟᱢ ᱠᱚᱜᱮ ᱡᱚᱦᱟᱨ᱾ ᱟᱹᱰᱤ ᱥᱟᱺᱜᱤᱧ ᱟᱨ ᱟᱹᱰᱤ ᱱᱟᱯᱟᱭ ᱢᱚᱡᱽ, ᱟᱹᱰᱤ ᱵᱷᱟᱜᱮ ᱡᱟᱭᱜᱟ ᱞᱮ ᱥᱮᱴᱮᱨ ᱟᱠᱟᱱᱟ᱾ ᱛᱚᱵᱮ ᱱᱟᱦᱟᱜ ᱛᱮᱦᱮᱧᱟᱜ ᱯᱤᱠᱱᱤᱠ ᱫᱚ ᱟᱹᱰᱤ ᱢᱚᱡᱽ ᱟᱨ ᱵᱮᱥ ᱱᱟᱯᱟᱭ ᱜᱮᱞᱮ ᱵᱩᱡᱷᱟᱹᱣ ᱠᱮᱜᱼᱟ᱾ ᱟᱹᱰᱤ ᱟᱹᱰᱤ ᱵᱷᱟᱜᱮ ᱡᱟᱭᱜᱟ ᱞᱮ ᱥᱮᱴᱮᱨ ᱞᱮᱱᱟ ᱟᱨ ᱡᱚᱢ ᱧᱩ ᱠᱚᱦᱚᱸ ᱟᱹᱰᱤ ᱵᱷᱟᱹᱞᱤ ᱜᱮ ᱦᱩᱭ ᱞᱮᱱ ᱛᱟᱞᱮᱭᱟ᱾ ᱟᱨ ᱧᱮᱞᱚᱜ ᱞᱮᱠᱟᱱ ᱡᱟᱭᱜᱟ ᱦᱚᱸ ᱟᱹᱰᱤ ᱢᱮᱱ ᱜᱟᱱᱚᱜᱚᱜᱼᱟ, ᱱᱩᱠᱩ ᱦᱟᱹᱛᱤ ᱫᱚ ᱥᱟᱺᱜᱤᱧ ᱨᱮᱜᱮ ᱢᱮᱱᱟᱜ ᱠᱚ ᱨᱮᱦᱚᱸ, ᱠᱩᱞ ᱵᱟᱱᱟ ᱛᱟᱹᱨᱩᱵ ᱢᱟᱨᱟᱜ ᱮᱢᱟᱱ ᱠᱚ ᱡᱟᱭᱜᱟ ᱨᱮᱜᱮ ᱞᱮ ᱥᱮᱴᱮᱨ ᱞᱮᱱᱟ᱾ ᱛᱚᱵᱮ ᱱᱤᱛᱚᱝ ᱫᱟᱬᱟᱱ ᱞᱟᱹᱜᱤᱫ ᱛᱮᱫᱚ ᱛᱮᱢᱚᱱ ᱥᱚᱢᱚᱭ ᱵᱟᱹᱱᱩᱜ ᱟᱠᱟᱫ ᱛᱟᱞᱮᱭᱟ ᱱᱟᱦᱟᱜ᱾ ᱟᱨ ᱛᱷᱚᱲᱟ ᱛᱷᱚᱲᱤ ᱫᱚᱞᱮ ᱧᱮᱞ ᱠᱮᱫ ᱜᱮᱭᱟ᱾ ᱟᱨ ᱱᱟᱦᱟᱜ ᱱᱤᱛ ᱫᱚ ᱚᱠᱛᱚ ᱵᱤᱞᱚᱢᱚᱜ ᱠᱟᱱᱟ, ᱚᱲᱟᱜ ᱥᱮᱫ ᱜᱮᱞᱮ ᱨᱩᱣᱟᱹᱲᱚᱜᱼᱟ᱾ ᱩᱱᱠᱩ ᱥᱚᱸᱜᱮ ᱛᱮᱵᱚᱱ ᱠᱟᱛᱷᱟ ᱠᱮᱫᱟ᱾ ᱢᱟ ᱛᱚᱵᱮ ᱟᱨᱚ ᱠᱚᱲᱟ ᱠᱚ ᱦᱮᱱᱟᱜ ᱠᱚᱣᱟ, ᱩᱱᱠᱩ ᱥᱚᱸᱜᱮ ᱢᱤᱫ ᱵᱟᱨ ᱠᱟᱛᱷᱟ ᱵᱚᱱ ᱠᱟᱛᱷᱟᱭᱟ᱾ ᱵᱮᱴᱟ, ᱠᱷᱚᱵᱚᱨ ᱞᱟᱹᱭ ᱛᱟᱞᱟᱝ ᱢᱮ᱾ ᱨᱚᱲ ᱢᱮ, ᱯᱷᱟᱴᱟᱯᱷᱟᱴ ᱨᱚᱲ ᱢᱮ᱾ ᱢᱟ ᱮᱱᱠᱷᱟᱱ ᱡᱚᱛᱚ ᱠᱚ ᱡᱚᱦᱟᱨ ᱜᱮ᱾ ᱦᱮᱸ᱾ ᱤᱧᱟᱹᱜ ᱧᱩᱛᱩᱢ ᱫᱚ ᱦᱩᱭᱩᱜ ᱠᱟᱱᱟ ᱩᱢᱮᱥ ᱢᱩᱨᱢᱩ᱾ ᱦᱮᱸ᱾ ᱱᱚᱜᱼᱚᱭ ᱱᱚᱣᱟ ᱜᱟᱰᱟ ᱨᱮᱞᱮ ᱦᱮᱡ ᱠᱟᱱᱟ᱾ ᱢᱟᱱᱮ ᱦᱟᱭ, ᱦᱮᱞᱳ, ᱡᱚᱛᱚ ᱠᱚ ᱡᱚᱦᱟᱨ ᱜᱮ᱾ ᱱᱟᱭ ᱱᱟᱯᱟᱭ ᱛᱮ ᱟᱵᱚ ᱫᱚᱵᱚ ᱦᱮᱡ ᱟᱠᱟᱱᱟ ᱜᱟᱰᱟ ᱟᱲᱮ᱾ ᱜᱟᱰᱟ ᱠᱩᱞ ᱛᱟᱹᱨᱩᱵ ᱞᱟᱛᱟᱨ ᱨᱮ ᱢᱮᱱᱟᱜ ᱠᱚᱣᱟ᱾ ᱟᱹᱰᱤ ᱟᱭᱢᱟ ᱟᱭᱢᱟ ᱠᱷᱩᱵ ᱨᱟᱹᱥᱠᱟᱹ ᱨᱮ ᱢᱮᱱᱟᱜ ᱠᱚᱣᱟ ᱠᱚᱲᱟ ᱠᱚ᱾ ᱧᱮᱞ ᱠᱚᱣᱟ ᱠᱚ ᱵᱟᱝᱟ, ᱟᱫᱚ ᱞᱟᱭᱤᱱ ᱠᱚ ᱦᱤᱡᱩᱜ ᱠᱟᱱᱟ᱾ ᱱᱤᱛᱚᱜ ᱤᱥᱤᱱ ᱵᱟᱥᱟᱝ ᱵᱮᱵᱚᱥᱛᱷᱟ ᱦᱩᱭᱩᱜ ᱠᱟᱱᱟ᱾ ᱮᱠᱵᱟᱨᱮ ᱠᱚᱲᱟ ᱜᱤᱫᱽᱨᱟᱹ ᱠᱚ ᱟᱬᱜᱚ ᱠᱟᱜ ᱢᱮ, ᱜᱤᱫᱽᱨᱟᱹ ᱠᱚ᱾ ᱧᱮᱞᱮᱫ ᱛᱟᱵᱚᱱ ᱜᱮᱭᱟ ᱯᱮ ᱱᱚᱣᱟ᱾ ᱟᱯᱮ ᱱᱚᱜᱼᱚ ᱱᱚᱝᱠᱟ ᱞᱮ ᱵᱮᱱᱟᱣᱮᱫᱟ᱾ ᱱᱚᱣᱟ ᱫᱚ ᱪᱟᱠᱷᱱᱟ ᱠᱟᱱᱟ᱾ ᱱᱩᱭ ᱫᱚ ᱚᱠᱚᱭ ᱠᱟᱱᱟᱭ? ᱱᱩᱭ ᱫᱚ ᱦᱚᱧᱦᱟᱨᱤᱧ ᱠᱟᱱᱟᱭ᱾ ᱜᱷᱟᱱᱴᱟᱭᱮᱫᱟ ᱡᱟᱦᱟᱸᱭ ᱯᱮ ᱧᱮᱞᱮ ᱠᱟᱱᱟ᱾ ᱮᱭ ᱠᱚᱲᱟ ᱠᱚ, ᱵᱚᱱᱫᱚᱭ ᱯᱮᱭᱟ, ᱵᱟᱠᱷᱟᱡ ᱤᱧ ᱪᱟᱞᱟᱜ ᱠᱟᱱᱟ ᱦᱟᱸᱜ᱾ ᱠᱷᱟᱱ ᱫᱚ ᱥᱳᱥᱟᱞ ᱢᱤᱰᱤᱭᱟ ᱨᱮ ᱪᱟᱞᱟᱜᱼᱟ᱾ ᱮ, ᱫᱷᱩᱣᱟᱹ ᱠᱚᱫᱚ ᱵᱚᱱᱫ ᱯᱮ᱾ ᱟᱪᱪᱷᱟ, ᱢᱟ ᱢᱤᱫ ᱠᱟᱹᱴᱤᱡ ᱟᱞᱮᱭᱟᱜ ᱟᱪᱪᱷᱟ, ᱦᱟᱹᱱᱠᱩ ᱫᱚ ᱧᱮᱞ ᱠᱚᱯᱮ᱾ ᱜᱟᱰᱟ ᱫᱷᱟᱨᱮ ᱠᱚᱧ ᱩᱫᱩᱜ ᱟᱯᱮ ᱠᱟᱱᱟ᱾ ᱱᱚᱜᱼᱚ ᱱᱚᱝᱠᱟ ᱢᱮᱱᱟᱜ ᱥᱤᱱ, ᱧᱮᱞ ᱫᱟᱲᱮᱭᱟᱜ ᱠᱟᱱ ᱜᱮᱭᱟ ᱯᱮ᱾ ᱦᱮᱸ, ᱟᱹᱰᱤ ᱪᱮᱦᱨᱟ ᱟᱹᱭᱩᱵ ᱟᱹᱭᱩᱵ ᱥᱚᱢᱚᱭ ᱦᱩᱭᱩᱜ ᱠᱟᱱᱟ ᱛᱚ, ᱟᱫᱚ ᱱᱟᱦᱟᱜ ᱡᱤᱭᱟᱹᱲ ᱜᱮ ᱵᱩᱡᱩᱜ ᱠᱟᱱᱟ, ᱥᱮᱨᱚᱠᱚᱢ ᱡᱟᱭᱜᱟ ᱜᱮ ᱢᱮᱱᱟᱜᱼᱟ᱾ ᱧᱮᱞ ᱫᱟᱲᱮᱭᱟᱜ ᱠᱟᱱ ᱜᱮᱭᱟ ᱯᱮ᱾ 26 ᱛᱟᱹᱨᱤᱠᱷ ᱵᱷᱩᱸᱰᱨᱩ ᱞᱮ ᱪᱟᱞᱟᱜ ᱠᱟᱱᱟ᱾ ᱟᱨ ᱠᱟᱨ ᱪᱚ ᱱᱚᱛᱮ ᱫᱚ ᱵᱟᱝ ᱟᱹᱪᱩᱨ ᱮᱫᱟ, ᱵᱤᱲᱤ ᱞᱤᱧ ᱧᱩᱭᱮᱫᱟ ᱱᱤᱛᱚᱜ᱾ ᱧᱮᱞ ᱫᱟᱯᱮ ᱛᱤᱱᱟᱹᱜ ᱡᱤᱭᱟᱹᱲ ᱜᱟᱰᱟ ᱛᱟᱞᱮ᱾ ᱟᱨ ᱱᱩᱭ ᱪᱮᱫ ᱠᱚ ᱱᱚᱝᱠᱟ ᱜᱮ ᱨᱤᱲᱤᱢ ᱨᱤᱲᱤᱢ ᱟᱹᱛᱩᱜᱼᱟ᱾ ᱟᱨ ᱱᱚᱣᱟ ᱜᱟᱰᱟ ᱨᱮᱱᱟᱜ ᱫᱟᱜ ᱜᱮ ᱧᱩ ᱦᱚᱸᱠᱚ ᱧᱩ ᱵᱟᱲᱟᱭ ᱛᱟᱦᱮᱱᱟ, ᱟᱹᱰᱤ ᱦᱚᱲ ᱠᱚ ᱧᱩᱭᱮᱫᱟ᱾ ᱟᱨ ᱱᱚᱣᱟ ᱜᱟᱰᱟ ᱨᱮᱱᱟᱜ ᱫᱟᱜ ᱜᱮ ᱟᱞᱮᱭᱟᱜ ᱠᱷᱮᱛ ᱦᱚᱸ ᱵᱚᱞᱚᱜ ᱛᱟᱦᱮᱱᱟ᱾ ᱱᱚᱣᱟ ᱛᱮᱜᱮ ᱛᱷᱚᱲᱟ ᱛᱷᱩᱲᱤ ᱪᱟᱥᱵᱟᱥ ᱞᱟᱹᱜᱤᱫ ᱦᱚᱸ ᱜᱚᱲᱚᱭ ᱮᱢᱟ ᱞᱮᱭᱟ᱾ ᱟᱫᱚ ᱯᱮ ᱧᱮᱞ ᱫᱟᱲᱮᱭᱟᱜ ᱠᱟᱱ ᱜᱮᱭᱟ᱾ ᱦᱮᱸ, ᱦᱟᱱᱮ ᱦᱟᱸᱰᱮ ᱢᱤᱫᱴᱟᱝ ᱤᱭᱟᱹ ᱯᱩᱞ ᱫᱚᱯᱮ ᱧᱮᱞ ᱫᱟᱲᱮᱭᱟᱜ ᱠᱟᱱᱟ, ᱚᱱᱟ ᱯᱩᱞ ᱜᱮ ᱠᱟᱱᱟ ᱟᱞᱮᱭᱟᱜ ᱥᱮᱠᱮᱱᱰ ᱦᱟᱣᱲᱟ ᱵᱨᱤᱡᱽ ᱫᱚ᱾ ᱦᱮᱸ᱾ ᱢᱟ, ᱢᱟ᱾ ᱫᱮᱞᱟ ᱵᱚᱱ ᱛᱚᱵᱮ ᱟᱨᱚ ᱠᱚᱲᱟ ᱠᱚᱵᱚᱱ ᱧᱮᱞ ᱠᱚᱣᱟ, ᱩᱱᱠᱩ ᱠᱟᱹᱴᱤᱡ ᱤᱱᱴᱟᱨᱵᱷᱤᱭᱩ ᱵᱚᱱ ᱦᱟᱛᱟᱣ ᱠᱚᱣᱟ᱾ ᱚᱠᱟᱭᱮᱱᱟ ᱯᱮᱭᱟ ᱠᱚᱲᱟ ᱜᱤᱫᱽᱨᱟᱹ ᱠᱚ, ᱱᱚᱰᱮ ᱯᱮ ᱡᱟᱢ ᱟᱠᱟᱱᱟ? ᱟᱪᱪᱷᱟ᱾ ᱫᱮᱞᱟ ᱵᱚᱱ ᱛᱚᱵᱮ ᱠᱟᱹᱴᱤᱡ ᱠᱚᱲᱟ ᱠᱚᱵᱚᱱ ᱧᱮᱞ ᱧᱚᱜ ᱠᱚᱣᱟ, ᱛᱤᱱᱟᱹᱜ ᱜᱟᱱ᱾ ᱱᱚᱜᱼᱚᱭ ᱢᱤᱫᱴᱟᱝ ᱠᱚᱲᱟ, ᱢᱟ ᱟᱢᱟᱜ ᱠᱟᱹᱴᱤᱡ ᱫᱩᱠ ᱥᱩᱠ ᱞᱟᱹᱭ ᱢᱮ, ᱪᱮᱫ ᱞᱮᱠᱟ ᱦᱮᱡ ᱠᱟᱛᱮᱢ ᱵᱩᱡᱷᱟᱹᱣ ᱮᱫᱟ? ᱢᱟᱭᱟ ᱵᱟᱢ ᱵᱩᱡᱽ ᱫᱟ᱾ ᱱᱩᱭ ᱠᱚᱲᱟ ᱫᱚ ᱠᱟᱹᱴᱤᱡ ᱞᱟᱡᱟᱜ ᱠᱟᱱ ᱛᱟᱞᱮᱭᱟ ᱰᱷᱮᱨ ᱜᱮ᱾ ᱢᱟᱭᱟ ᱠᱚᱲᱟ ᱠᱚ ᱠᱟᱹᱴᱤᱡ ᱨᱚᱲ ᱟᱯᱮ ᱥᱮ ᱱᱚᱛᱮ᱾ ᱦᱮᱸ? ᱧᱮᱞᱮᱫ ᱠᱚᱣᱟ ᱯᱮ, ᱱᱩᱠᱩ ᱠᱚᱲᱟ ᱫᱚ ᱡᱚᱛᱚ ᱱᱟᱣᱟ ᱱᱟᱣᱟ ᱜᱮᱭᱟ ᱥᱮ, ᱠᱟᱹᱴᱤᱡ ᱠᱚ ᱞᱟᱡᱟᱜ ᱠᱟᱱ ᱛᱟᱞᱮᱭᱟ ᱡᱚᱛᱚ ᱜᱮ᱾ ᱟᱫᱚ ᱦᱟᱸᱜ ᱵᱟᱭ ᱵᱟᱭ ᱛᱮᱠᱚ ᱥᱮᱬᱟᱜ ᱠᱟᱱᱟ, ᱵᱟᱠᱚ ᱞᱟᱡᱟᱜᱼᱟ ᱱᱟᱦᱟᱜ᱾ ᱟᱨᱚ ᱟᱞᱮᱭᱟᱜ ᱠᱟᱹᱴᱤᱡ ᱥᱟᱺᱜᱤᱧ ᱵᱩᱨᱩ ᱠᱚᱧ ᱩᱫᱩᱜ ᱟᱯᱮ ᱠᱟᱱᱟ ᱠᱟᱹᱴᱤᱡ ᱛᱚᱵᱮ᱾ ᱧᱮᱞ ᱛᱟᱵᱚᱱ ᱯᱮ ᱠᱚᱲᱟ ᱠᱚ, ᱱᱚᱜᱼᱚᱭ ᱱᱤᱝᱠᱟ, ᱮᱭ ᱡᱚᱛᱚ ᱜᱟᱛᱮ ᱠᱚ, ᱱᱚᱜᱼᱚ ᱱᱚᱝᱠᱟ ᱢᱮᱱᱟᱜᱼᱟ ᱱᱚᱣᱟ ᱠᱚᱨᱮᱱᱟᱜ ᱵᱷᱤᱭᱩᱡᱽ ᱫᱚ᱾ ᱱᱚᱜᱼᱚ ᱱᱚᱝᱠᱟ ᱵᱤᱨ ᱵᱩᱨᱩ ᱫᱟᱨᱮ ᱱᱟᱹᱲᱤ ᱢᱮᱱᱟᱜᱼᱟ ᱟᱞᱮ ᱥᱩᱨ ᱨᱮ᱾ ᱦᱟᱱᱮ ᱧᱮᱞᱮᱫ ᱜᱮᱭᱟ ᱯᱮ, ᱚᱱᱟ ᱫᱚ ᱵᱩᱨᱩ ᱠᱟᱱᱟ, ᱠᱟᱹᱴᱤᱡ ᱥᱟᱺᱜᱤᱧ ᱨᱮ ᱢᱮᱱᱟᱜᱼᱟ᱾ ᱢᱟ ᱛᱚᱵᱮ, ᱟᱨᱚ ᱦᱟᱱᱮ ᱦᱟᱱᱟ ᱠᱚᱨᱮ ᱠᱚᱲᱟ ᱜᱤᱫᱽᱨᱟᱹ ᱠᱚ ᱫᱟᱬᱟᱱ ᱠᱚ ᱥᱮᱱ ᱵᱟᱲᱟ ᱟᱠᱟᱱᱟ᱾